ᱥᱟᱹᱨᱫᱤ ᱢᱟᱦᱟ ᱦᱤᱞᱳᱜ 22 ᱜᱚᱴᱟᱝ ᱢᱟᱹᱡᱷᱤ ᱵᱟᱵᱟ ᱟᱨ 22 ᱜᱚᱴᱟᱝ ᱱᱟᱭᱠᱮ ᱢᱮᱥᱟ ᱠᱟᱛᱮᱱ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮᱱᱟᱜ ᱜᱳᱣᱟᱞ ᱢᱩᱞᱩᱠ ᱥᱤᱥᱩ ᱥᱤᱠᱠᱷᱟ ᱠᱮᱱᱫᱨᱚ ᱨᱮ ᱥᱮᱨᱢᱟᱠᱤᱭᱟᱹ ᱢᱟᱨᱮ ᱱᱟᱜᱽᱞᱮ ᱱᱟᱣᱟ ᱱᱟᱜᱽᱞᱮ ᱠᱟᱹᱢᱤ ᱦᱚᱨᱟ ᱠᱚ ᱛᱚᱨᱟᱣ ᱟᱠᱟᱫᱼᱟ᱾ ᱟᱨ ᱱᱚᱣᱟ ᱵᱷᱤᱛᱤᱨ ᱨᱮ ᱡᱩᱫᱤ ᱧᱮᱞ ᱦᱩᱭᱩᱜ ᱠᱷᱟᱱ ᱫᱚ, ᱱᱚᱣᱟ ᱠᱟᱹᱢᱤ ᱦᱚᱨᱟ ᱛᱚᱨᱟᱣ ᱚᱠᱛᱚ ᱨᱮ ᱡᱟᱦᱟᱸ ᱞᱮᱠᱟ ᱦᱤᱥᱟᱹᱵ ᱛᱮ ᱟᱠᱚ ᱯᱟᱥᱴᱟ ᱥᱮᱱ ᱠᱷᱚᱱ ᱩᱪᱷᱟᱹᱱ ᱞᱮᱱ ᱛᱟᱦᱮᱸᱫ, ᱜᱟᱞᱢᱟᱨᱟᱣ ᱦᱩᱭ ᱞᱮᱱ ᱛᱟᱦᱮᱸᱫ, ᱚᱱᱟᱛᱮ ᱥᱟᱱᱛᱟᱲᱤ ᱥᱚᱢᱟᱡᱽ ᱪᱮᱫ ᱞᱮᱠᱟᱛᱮ ᱩᱛᱱᱟᱹᱣ ᱨᱮ ᱛᱟᱦᱮᱱᱟ, ᱥᱟᱱᱛᱟᱲ ᱥᱚᱢᱟᱡᱟᱜ ᱩᱛᱱᱟᱹᱣ ᱦᱩᱭᱩᱜᱼᱟ ᱟᱨ ᱢᱟᱹᱡᱷᱤ ᱟᱹᱨᱤ ᱪᱮᱫ ᱞᱮᱠᱟᱛᱮ ᱠᱮᱴᱮᱡ ᱦᱩᱭᱩᱜᱼᱟ, ᱚᱱᱟ ᱤᱫᱤ ᱠᱟᱛᱮ ᱜᱟᱯᱟᱞᱢᱟᱨᱟᱣ ᱦᱩᱭ ᱞᱮᱱ ᱛᱟᱦᱮᱸᱫ᱾ ᱥᱟᱱᱛᱟᱲ ᱥᱟᱶᱛᱟ ᱨᱮᱱᱟᱜ ᱥᱚᱥᱟᱥᱚᱱ ᱵᱮᱵᱚᱥᱛᱷᱟ ᱥᱮᱫᱟᱭ ᱦᱟᱯᱲᱟᱢ ᱠᱚ ᱚᱠᱛᱮ ᱠᱷᱚᱱ ᱜᱮ ᱱᱤᱛ ᱦᱟᱹᱵᱤᱡ ᱢᱮᱱᱟᱜ ᱟᱠᱟᱫ ᱜᱮᱭᱟ᱾ ᱡᱟᱦᱟᱸ ᱥᱚᱥᱟᱥᱚᱱ ᱥᱮ ᱡᱟᱦᱟᱸ ᱟᱹᱱ ᱟᱹᱨᱤ ᱛᱮ ᱥᱟᱱᱛᱟᱲ ᱥᱟᱶᱛᱟ ᱨᱮᱱ ᱢᱚᱬᱮ ᱜᱚᱴᱮᱡ ᱠᱷᱟᱢ ᱠᱷᱩᱱᱴᱤ ᱠᱚ ᱛᱟᱦᱮᱱᱟ, ᱩᱱᱠᱩ ᱜᱮ ᱟᱹᱛᱩ ᱨᱮᱱᱟᱜ ᱥᱟᱱᱟᱢ ᱞᱮᱠᱟᱱ ᱟᱺᱜᱤᱵᱷᱟᱨ ᱥᱮ ᱮᱴᱠᱮᱴᱚᱬᱮ ᱠᱚ ᱥᱚᱞᱦᱮᱭᱮᱫᱼᱟ ᱟᱨ ᱟᱹᱛᱩ ᱠᱚᱦᱚᱸ ᱠᱚ ᱪᱟᱪᱞᱟᱣ ᱟᱹᱜᱩᱭᱮᱫᱼᱟ ᱢᱮᱱᱛᱮ ᱦᱟᱯᱲᱟᱢ ᱠᱚᱣᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ᱾ ᱢᱮᱱᱠᱷᱟᱱ ᱱᱤᱛ ᱨᱮᱱᱟᱜ ᱚᱠᱛᱚ ᱨᱮ ᱵᱷᱟᱨᱚᱛ ᱫᱤᱥᱚᱢ ᱯᱷᱩᱨᱜᱟᱹᱞ ᱠᱟᱛᱮ ᱜᱮ ᱥᱮᱨᱢᱟ ᱠᱷᱚᱱ ᱡᱟᱹᱥᱛᱤ ᱦᱩᱭᱱᱟ, ᱮᱱᱛᱮ ᱨᱮᱦᱚᱸ ᱢᱟᱹᱡᱷᱤ ᱯᱟᱨᱜᱟᱱᱟ, ᱱᱟᱭᱠᱮ, ᱜᱚᱰᱮᱛ, ᱯᱟᱨᱟᱱᱤᱠ, ᱡᱚᱜᱽ ᱢᱟᱹᱡᱷᱤ ᱠᱚᱣᱟᱜ ᱢᱟᱱ ᱢᱚᱦᱚᱛ ᱫᱚ ᱥᱚᱨᱠᱟᱨ ᱯᱟᱦᱴᱟ ᱥᱮᱱ ᱠᱷᱚᱱ ᱵᱟᱝ ᱧᱟᱢ ᱟᱠᱟᱱᱟ, ᱡᱟᱦᱟᱸ ᱠᱷᱟᱹᱛᱤᱨ ᱛᱮᱦᱮᱧ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮᱱᱟᱜ SSK ᱥᱤᱥᱩ ᱥᱤᱠᱠᱷᱟ ᱠᱮᱱᱫᱨᱚ ᱜᱳᱣᱟᱞᱯᱤᱲ ᱢᱩᱞᱩᱠ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱦᱟᱜ ᱦᱚᱦᱚᱛᱮ ᱢᱤᱫ ᱫᱩᱯᱲᱩᱵ ᱠᱚ ᱫᱚᱦᱚ ᱞᱮᱫᱼᱟ᱾ ᱚᱱᱟ ᱫᱩᱯᱲᱩᱵ ᱨᱮ 22 ᱜᱚᱴᱟᱝ ᱟᱹᱛᱩ ᱨᱤᱱ ᱢᱟᱹᱡᱷᱤ ᱦᱚᱯᱚᱱ ᱠᱷᱚᱱ ᱮᱛᱚᱦᱚᱵ ᱠᱟᱛᱮ 22 ᱜᱚᱴᱟᱝ ᱱᱟᱭᱠᱮ ᱥᱮᱴᱮᱨ ᱠᱟᱛᱮ ᱚᱱᱟ ᱴᱷᱟᱶ ᱨᱮ ᱱᱟᱣᱟ ᱱᱟᱜᱽᱞᱮ ᱥᱮ ᱢᱟᱨᱮ ᱱᱟᱜᱽᱞᱮ ᱠᱟᱛᱷᱟ ᱥᱟᱶ ᱥᱟᱶᱛᱮ ᱥᱟᱱᱛᱟᱲ ᱥᱚᱢᱟᱡᱽ ᱨᱮᱱᱟᱜ ᱢᱟᱹᱡᱷᱤ ᱟᱹᱨᱤ ᱠᱮᱴᱮᱡ ᱵᱟᱵᱚᱫ ᱛᱮᱦᱚᱸ ᱠᱚ ᱜᱟᱞᱚᱪ ᱜᱚᱴᱟ ᱠᱮᱫᱼᱟ᱾ ᱛᱮᱦᱮᱧ ᱫᱚ 22ᱴᱤ ᱢᱟᱹᱡᱷᱤ ᱵᱟᱵᱟ ᱞᱮ ᱦᱚᱦᱚ ᱟᱠᱟᱫ ᱠᱚᱣᱟ ᱡᱩᱣᱟᱹᱱ ᱢᱚᱦᱚᱞ ᱯᱟᱦᱴᱟ ᱠᱷᱚᱱ᱾ 22ᱴᱤ ᱢᱟᱹᱡᱷᱤ ᱵᱟᱵᱟ ᱥᱮ 22ᱴᱤ ᱱᱟᱭᱠᱮ ᱵᱟᱵᱟ ᱥᱮ 22ᱴᱤ ᱜᱚᱰᱮᱛ ᱵᱟᱵᱟ ᱛᱟᱠᱚ, ᱩᱱᱠᱩ ᱡᱮ ᱯᱚᱧᱪᱚᱢ ᱡᱚᱱ ᱦᱚᱲ ᱟᱵᱚᱨᱮᱱ ᱢᱚᱬᱮ ᱵᱟᱵᱟ, ᱡᱟᱦᱟᱸ ᱵᱚᱱ ᱢᱮᱛᱟ ᱠᱚ ᱠᱟᱱᱟ ᱢᱚᱬᱮ ᱵᱟᱵᱟ, ᱛᱮᱦᱮᱧ ᱱᱩᱠᱩ ᱢᱚᱬᱮ ᱵᱟᱵᱟ ᱛᱮᱦᱮᱧ ᱛᱤᱱᱟᱹᱜ ᱯᱩᱨᱩᱥ ᱠᱷᱚᱱ ᱡᱮᱠᱚ ᱠᱟᱹᱢᱤ ᱠᱟᱫᱟ ᱱᱩᱠᱩ ᱢᱚᱬᱮ ᱵᱟᱵᱟ, ᱠᱳᱱᱳ ᱡᱚᱛᱚ ᱫᱤᱱ ᱥᱟᱶᱛᱟ ᱛᱮᱭᱟᱨ ᱠᱟᱱᱟ ᱩᱱᱫᱤᱱ ᱠᱷᱚᱱ ᱠᱚ ᱠᱟᱹᱢᱤ ᱠᱟᱫᱟ᱾ ᱛᱟᱦᱚᱞᱮ ᱛᱮᱦᱮᱧ ᱩᱱᱠᱩ ᱡᱮ ᱢᱚᱬᱮ ᱵᱟᱵᱟ ᱠᱚ ᱠᱟᱹᱢᱤ ᱠᱟᱱ ᱛᱟᱵᱚᱱᱟ, ᱟᱨ ᱢᱚᱬᱮ ᱵᱟᱵᱟ ᱛᱟᱠᱚ ᱛᱮᱦᱮᱧ ᱵᱤᱵᱷᱤᱱᱱᱚ ᱡᱟᱭᱜᱟ ᱨᱮ ᱧᱮᱞᱚᱜ ᱠᱟᱱ ᱛᱟᱵᱚᱱᱟ, ᱪᱷᱟᱹᱛᱤᱠ ᱠᱚ ᱮᱢᱟᱱ ᱡᱟᱹᱛᱤ ᱠᱚᱫᱚ ᱠᱚ ᱧᱟᱢᱮᱫ ᱛᱟᱠᱚᱣᱟ ᱮᱢᱟᱱ ᱵᱷᱟᱛᱟ ᱟᱨ ᱵᱷᱟᱛᱟ ᱠᱚ ᱧᱟᱢ ᱮᱫᱟ᱾ ᱛᱮᱦᱮᱧ ᱢᱟᱹᱡᱷᱤ ᱵᱟᱵᱟ ᱛᱟᱠᱚ ᱜᱩᱡᱩᱜ ᱠᱷᱚᱱ, ᱡᱟᱱᱟᱢ ᱠᱷᱚᱱ ᱜᱩᱡᱩᱜ ᱠᱷᱚᱱ ᱵᱷᱟᱸᱰᱟᱱ ᱦᱟᱹᱵᱤᱡ ᱠᱚ ᱠᱟᱹᱢᱤ ᱠᱟᱱ ᱛᱟᱵᱚᱱᱟ᱾ ᱛᱮᱦᱮᱧ ᱦᱟᱹᱵᱤᱡ ᱢᱟᱹᱡᱷᱤ ᱵᱟᱵᱟ ᱛᱟᱠᱚ ᱠᱳᱱᱳ ᱵᱷᱟᱛᱟ ᱵᱟᱹᱱᱩᱜ, ᱥᱚᱨᱠᱟᱨᱟᱜ ᱥᱩᱡᱳᱜᱽ ᱵᱟᱹᱱᱩᱜ, ᱪᱮᱫ ᱵᱟᱹᱱᱩᱜ᱾ ᱛᱟᱦᱚᱞᱮ ᱢᱟᱹᱡᱷᱤ ᱵᱟᱵᱟ ᱛᱟᱠᱚ ᱱᱚᱜᱼᱚᱭ ᱡᱮ ᱟᱹᱱ ᱟᱹᱨᱤ ᱥᱤᱥᱴᱮᱢ ᱠᱚ ᱫᱚᱦᱚ ᱟᱠᱟᱫᱟ, ᱟᱞᱮᱭᱟᱜ ᱡᱚᱥ ᱛᱟᱞᱮ ᱱᱤᱭᱟᱹ, ᱢᱟᱹᱡᱷᱤ ᱵᱟᱵᱟ ᱛᱟᱠᱚ ᱛᱮᱦᱮᱧ ᱟᱞᱮᱨᱮᱱ ᱢᱟᱹᱡᱷᱤ ᱛᱟᱠᱚ ᱡᱟᱛᱮ ᱠᱚ ᱧᱟᱢ ᱢᱟ ᱚᱫᱷᱤᱠᱟᱨ, ᱥᱮ ᱥᱚᱨᱠᱟᱨᱟᱜ ᱜᱚᱲᱚ ᱥᱚᱯᱚᱦᱚᱫ ᱠᱚ ᱧᱟᱢ ᱢᱟ, ᱱᱤᱝᱠᱟᱹᱱᱟᱜ ᱤᱫᱤ ᱠᱟᱛᱮ ᱡᱩᱱ ᱢᱚᱦᱚᱞ ᱨᱮ ᱥᱤᱫᱽᱫᱷᱟᱱᱛᱚ ᱞᱮ ᱦᱟᱛᱟᱣ ᱟᱠᱟᱫᱟ᱾ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ ᱵᱟᱝᱢᱟ ᱥᱟᱱᱛᱟᱲ ᱥᱟᱶᱛᱟ ᱫᱚ ᱥᱚᱛ ᱚᱠᱛᱚ ᱠᱷᱚᱱ ᱜᱮ ᱥᱟᱱᱛᱟᱲ ᱥᱟᱶᱛᱟ ᱨᱮᱱᱟᱜ ᱨᱟᱭᱨᱤᱛ, ᱟᱹᱨᱤᱪᱟᱹᱞᱤ, ᱮᱱᱮᱡ ᱥᱮᱨᱮᱧ, ᱞᱟᱭᱼᱞᱟᱠᱪᱟᱨ, ᱮᱱᱮᱡ ᱥᱮᱨᱮᱧ ᱠᱚᱦᱚᱸ ᱪᱮᱢᱟ ᱚᱪᱚ ᱞᱟᱹᱜᱤᱫ ᱥᱟᱱᱛᱟᱲ ᱥᱟᱶᱛᱟ ᱨᱮ ᱢᱟᱹᱡᱷᱤ ᱢᱚᱬᱮ ᱦᱚᱲ ᱜᱮ ᱟᱺᱜᱤᱵᱷᱟᱨ ᱠᱚ ᱜᱚᱜ ᱟᱠᱟᱫᱼᱟ᱾ ᱟᱫᱚ ᱛᱮᱦᱮᱧ ᱱᱚᱜᱼᱚᱭ ᱡᱩᱣᱟᱹᱱ ᱢᱚᱦᱚᱞᱟᱜ ᱦᱚᱦᱚᱛᱮ ᱱᱚᱰᱮ ᱦᱮᱡ ᱥᱮᱴᱮᱨ ᱠᱟᱛᱮ ᱱᱚᱣᱟ ᱜᱟᱞᱢᱟᱨᱟᱣ ᱨᱮ ᱥᱟᱢᱤᱞ ᱠᱟᱛᱮ ᱟᱹᱰᱤ ᱨᱟᱹᱥᱠᱟᱹ ᱥᱟᱺᱦᱤᱡ ᱤᱧ ᱵᱩᱡᱷᱟᱹᱣ ᱮᱫᱟ᱾ ᱟᱨ ᱦᱚᱸᱜᱼᱚᱭ ᱡᱮ ᱱᱟᱣᱟ ᱱᱟᱜᱽᱞᱮ ᱢᱟᱨᱮ ᱱᱟᱜᱽᱞᱮ, ᱱᱟᱣᱟ ᱥᱮᱨᱢᱟ ᱢᱟᱨᱮ ᱥᱮᱨᱢᱟ ᱞᱟᱹᱭ ᱛᱮᱵᱚᱱ ᱫᱩᱯᱲᱩᱵ ᱟᱠᱟᱱᱟ, ᱱᱚᱣᱟ ᱦᱚᱸ ᱟᱹᱰᱤ ᱫᱟᱢᱟᱱ ᱠᱟᱛᱷᱟ ᱠᱟᱱ ᱜᱮᱭᱟ᱾ ᱚᱱᱟ ᱥᱟᱶᱛᱮ ᱦᱚᱸᱜᱼᱚᱭ ᱟᱵᱚ ᱵᱚᱸᱜᱟ ᱵᱩᱨᱩ ᱨᱮ ᱱᱮᱛᱟᱨ ᱫᱚ ᱟᱵᱚᱨᱮᱱ, ᱪᱮᱫ ᱠᱚ ᱞᱟᱹᱭᱟ, ᱡᱟᱦᱮᱨ ᱡᱟᱱᱛᱷᱟᱲ ᱨᱮᱱ ᱵᱚᱸᱜᱟ ᱵᱩᱨᱩ ᱠᱚ ᱫᱟᱨᱮ ᱵᱩᱴᱟᱹ ᱥᱮ ᱡᱟᱦᱮᱨ ᱜᱟᱲ ᱨᱮ ᱥᱮ ᱵᱤᱨ ᱵᱩᱨᱩ ᱨᱮ ᱥᱮ ᱛᱷᱟᱱ ᱵᱟᱛᱷᱟᱱ ᱨᱮ ᱵᱟᱝ ᱵᱚᱸᱜᱟ ᱵᱩᱨᱩ ᱠᱟᱛᱮᱫ ᱦᱟᱥᱟ ᱢᱩᱨᱛᱤ ᱨᱮᱱ ᱵᱚᱸᱜᱟ ᱵᱚᱱ ᱵᱮᱱᱟᱣᱮᱫ ᱠᱚᱛᱮ ᱵᱚᱱ ᱵᱚᱸᱜᱟ ᱵᱩᱨᱩᱜ ᱠᱟᱱᱟ᱾ ᱮᱢᱟᱱ ᱮᱢᱟᱱ ᱱᱚᱜᱼᱚ ᱱᱚᱝᱠᱟᱱᱟᱜ ᱟᱹᱰᱤᱜᱟᱱ ᱚᱯᱚᱥᱚᱝᱥᱠᱨᱤᱛᱤ ᱟᱵᱚᱣᱟᱜ ᱥᱚᱢᱟᱡᱽ ᱨᱮ ᱵᱚᱞᱚᱱ ᱠᱟᱱᱟ ᱵᱚᱸᱜᱟ ᱵᱩᱨᱩ ᱯᱟᱦᱴᱟ ᱛᱮ, ᱡᱟᱦᱟᱸ ᱫᱚ ᱟᱵᱚ ᱵᱚᱱ ᱞᱟᱹᱭᱚᱜᱼᱟ ᱥᱟᱱᱛᱟᱲ ᱦᱚᱲ ᱠᱟᱱᱟ ᱵᱚᱱ, ᱥᱟᱱᱛᱟᱲ ᱦᱚᱲ ᱞᱮᱠᱟᱛᱮ ᱥᱟᱱᱛᱟᱲ ᱦᱚᱲ ᱠᱚᱣᱟᱜ ᱠᱟᱞᱪᱟᱨᱟᱞ ᱥᱮ ᱴᱨᱮᱰᱤᱥᱚᱱ ᱡᱟᱦᱟᱸ ᱢᱮᱱᱟᱜ ᱛᱟᱠᱚᱣᱟ, ᱚᱱᱠᱟ ᱞᱮᱠᱟ ᱚᱱᱟ ᱠᱚ ᱢᱟᱱᱟᱣ ᱜᱩᱱᱟᱹᱣ ᱠᱟᱛᱮ ᱵᱚᱱ ᱛᱟᱦᱮᱸ ᱞᱮᱱᱟ, ᱟᱵᱚ ᱠᱷᱮᱨᱣᱟᱞ ᱞᱮᱠᱟ ᱛᱮᱵᱚᱱ ᱵᱟᱪᱷᱟᱣ ᱫᱟᱲᱮᱭᱟᱜᱼᱟ ᱥᱮ ᱟᱵᱚᱣᱟᱜ ᱦᱚᱸ ᱨᱮᱠᱚᱨᱰ ᱛᱟᱦᱮᱱᱟ᱾ ᱟᱫᱚ ᱫᱤᱠᱩ ᱥᱟᱶ, ᱵᱟᱢᱵᱽᱲᱮ ᱥᱟᱶ, ᱵᱩᱥᱴᱩᱢ ᱥᱟᱶ, ᱦᱟᱹᱰᱤ ᱥᱟᱶ, ᱵᱟᱹᱣᱨᱤ ᱥᱟᱶ, ᱮᱢᱟᱱ ᱮᱴᱟᱜ ᱮᱴᱟᱜ ᱫᱷᱚᱨᱚᱢ ᱠᱚ ᱥᱟᱶ ᱜᱟᱞᱢᱟᱨᱟᱣ ᱢᱮᱥᱟ ᱠᱟᱛᱮᱫ ᱫᱚ ᱥᱮ ᱟᱵᱚᱣᱟᱜ ᱠᱟᱞᱪᱟᱨ ᱢᱮᱥᱟ ᱠᱟᱛᱮᱫ ᱫᱚ ᱟᱵᱚ ᱥᱮᱯᱟᱨᱮᱴ ᱥᱟᱱᱛᱟᱲ ᱦᱚᱲ ᱥᱮ ᱠᱷᱮᱨᱣᱟᱞ ᱦᱚᱲ ᱞᱮᱠᱟ ᱛᱮᱫᱚ ᱵᱟᱵᱚᱱ ᱵᱟᱪᱷᱱᱟᱣ ᱫᱟᱲᱮᱭᱟᱜᱼᱟ᱾ ᱢᱮᱱᱠᱷᱟᱱ ᱩᱱᱠᱩ ᱢᱟᱹᱡᱷᱤ ᱢᱚᱬᱮ ᱦᱚᱲ ᱜᱮ ᱥᱟᱱᱛᱟᱲ ᱥᱟᱶᱛᱟ ᱨᱤᱱ ᱠᱷᱟᱢ ᱠᱷᱩᱱᱴᱤ ᱞᱮᱠᱟᱛᱮ ᱢᱮᱱᱟᱜ ᱟᱠᱟᱫ ᱠᱚᱣᱟ ᱟᱨ ᱩᱱᱠᱩ ᱜᱮ ᱥᱚᱨᱠᱟᱨ ᱯᱟᱦᱴᱟ ᱥᱮᱱ ᱠᱷᱚᱱ ᱜᱚᱲᱚ ᱥᱚᱦᱚᱫ ᱵᱟᱝ ᱠᱚ ᱧᱟᱢᱮᱫ ᱛᱮ ᱟᱹᱛᱩ ᱦᱚᱲ ᱠᱚ ᱟᱯᱚᱛᱮᱜᱼᱟ᱾ ᱢᱟᱹᱡᱷᱤ ᱦᱚᱯᱚᱱ ᱠᱚᱣᱟᱜ ᱢᱮᱱ, ᱥᱚᱨᱠᱟᱨ ᱯᱟᱦᱴᱟ ᱥᱮᱱ ᱠᱷᱚᱱ ᱥᱟᱱᱛᱟᱲ ᱥᱟᱶᱛᱟ ᱨᱤᱱ ᱢᱚᱬᱮ ᱜᱚᱴᱟᱝ ᱠᱷᱟᱢ ᱠᱷᱩᱱᱴᱤ ᱦᱚᱸ ᱥᱚᱨᱠᱟᱨ ᱯᱟᱦᱴᱟ ᱥᱮᱱ ᱠᱷᱚᱱ ᱜᱚᱲᱚ ᱥᱚᱦᱚᱫ ᱮᱢ ᱨᱮᱱᱟᱜ ᱵᱚᱱᱫᱮᱡ ᱠᱚ ᱦᱟᱛᱟᱣ ᱢᱟ ᱢᱮᱱᱛᱮ ᱟᱹᱛᱩ ᱦᱚᱲᱟᱜ ᱢᱮᱱ᱾ ᱵᱟᱸᱠᱩᱲᱟ ᱠᱷᱚᱱ ᱥᱤᱫᱩ ᱢᱟᱱᱰᱤᱭᱟᱜ ᱨᱤᱯᱳᱨᱴ, ᱴᱨᱟᱭᱤᱵᱽ ᱴᱤᱵᱷᱤ᱾ West Bengal Backward Classes Welfare Department ᱯᱟᱦᱴᱟ ᱠᱷᱚᱱ 27 ᱟᱱᱟᱜ ᱟᱹᱫᱤᱵᱟᱹᱥᱤ ᱚᱣᱟᱱ ᱮᱠᱴ ᱰᱨᱟᱢᱟ ᱡᱳᱱᱟᱞ ᱠᱚᱢᱯᱤᱴᱤᱥᱚᱱ ᱦᱩᱭ ᱥᱟᱹᱛ ᱟᱠᱟᱱᱟ᱾ ᱱᱚᱣᱟ ᱨᱮ ᱢᱟᱞᱫᱟ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱠᱚᱨᱮᱱ ᱟᱹᱫᱤᱵᱟᱹᱥᱤ ᱠᱚᱲᱟ ᱦᱚᱯᱚᱱ ᱥᱟᱶᱛᱮ ᱠᱩᱲᱤ ᱦᱚᱯᱚᱱ ᱠᱚᱦᱚᱸ ᱫᱟᱣ ᱠᱚ ᱦᱟᱛᱟᱣ ᱞᱮᱫᱼᱟ᱾ ᱪᱟᱞᱟᱣᱮᱱᱟ zonal level one act drama competition ᱡᱟᱦᱟᱸ ᱦᱩᱭ ᱞᱮᱱ ᱛᱟᱦᱮᱸᱫ, ᱚᱱᱟᱨᱮ ᱟᱭᱢᱟ ᱜᱟᱱ ᱡᱟᱦᱟᱸ ᱛᱤᱱᱟᱹᱜ ᱵᱟᱰᱚᱦᱤ ᱠᱚ ᱛᱟᱦᱮᱸ ᱠᱟᱱᱟ, ᱩᱱᱠᱩ ᱠᱚ ᱥᱮᱞᱮᱫ ᱞᱮᱱ ᱛᱟᱦᱮᱸᱫ᱾ ᱟᱨ ᱚᱱᱟᱨᱮ ᱡᱟᱦᱟᱸ ᱛᱤᱱᱟᱹᱜ ᱵᱟᱰᱚᱦᱤ ᱠᱚ ᱥᱮᱞᱮᱫ ᱞᱮᱱᱟ, ᱡᱟᱦᱟᱸᱭ ᱠᱚ ᱥᱤᱨᱯᱟᱹ ᱠᱚ ᱧᱟᱢ ᱟᱠᱟᱫᱼᱟ, ᱩᱱᱠᱩ ᱠᱚ ᱥᱴᱮᱴ ᱞᱮᱵᱮᱞ ᱠᱚᱢᱯᱤᱴᱤᱥᱚᱱ ᱨᱮ ᱫᱟᱣ ᱠᱚ ᱦᱟᱛᱟᱣ ᱫᱟᱲᱮᱭᱟᱜᱼᱟ᱾ ᱢᱟᱞᱫᱟ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱦᱚᱱᱚᱛ ᱨᱮᱱ ᱟᱭᱢᱟ ᱜᱟᱱ ᱵᱟᱰᱚᱦᱤ ᱠᱚ ᱚᱸᱰᱮ ᱠᱚ ᱥᱮᱞᱮᱫ ᱞᱮᱱ ᱛᱟᱦᱮᱸᱫ, ᱚᱸᱰᱮ ᱫᱟᱣ ᱠᱚ ᱦᱟᱛᱟᱣ ᱞᱮᱫ ᱛᱟᱦᱮᱸᱫ ᱟᱨ ᱥᱤᱨᱯᱟᱹ ᱦᱚᱸᱠᱚ ᱦᱟᱢᱮᱴ ᱟᱠᱟᱫᱼᱟ᱾ ᱟᱨ ᱡᱟᱦᱟᱸᱭ ᱥᱤᱨᱯᱟᱹ ᱠᱚ ᱦᱟᱢᱮᱴ ᱟᱠᱟᱫ, ᱩᱱᱠᱩ ᱠᱚ ᱥᱴᱮᱴ ᱞᱮᱵᱮᱞ ᱨᱮ ᱱᱚᱣᱟ ᱦᱮᱯᱮᱨᱟᱣ ᱨᱮ ᱥᱮᱞᱮᱫᱚᱜ ᱞᱟᱹᱜᱤᱫ ᱛᱮ ᱫᱟᱣ ᱦᱚᱸᱠᱚ ᱧᱟᱢᱟ᱾ ᱱᱚᱣᱟ ᱫᱚ ᱢᱩᱞᱚᱛᱚ ᱯᱚᱥᱪᱤᱢ ᱵᱚᱝᱜᱚ ᱥᱚᱨᱠᱟᱨ ᱚᱱᱚᱜᱨᱚᱥᱚᱨ ᱠᱚᱞᱞᱟᱱ ᱫᱚᱯᱛᱚᱨ ᱨᱮᱱᱟᱜ ᱥᱚᱦᱚᱡᱳᱜᱤᱛᱟ ᱥᱮ ᱜᱚᱲᱚᱛᱮ ᱯᱮᱭᱟ ᱡᱮᱞᱟ ᱨᱮᱱᱟᱜ ᱡᱮᱞᱟ ᱥᱛᱚᱨ ᱨᱮᱱᱟᱜ ᱚᱠᱟᱴᱟᱜ ᱮᱠᱟᱝᱠᱚ ᱱᱟᱴᱚᱠ ᱨᱮᱱᱟᱜ ᱯᱨᱚᱛᱤᱡᱳᱜᱤᱛᱟ ᱦᱩᱭ ᱠᱟᱱᱟ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱢᱟᱞᱫᱟ, ᱯᱮᱭᱟ ᱡᱮᱞᱟ ᱨᱮᱱ ᱚᱠᱚᱭ ᱠᱚ ᱯᱨᱚᱛᱷᱚᱢ ᱥᱮ ᱪᱟᱢᱯᱤᱭᱟᱱ ᱞᱮᱠᱟᱛᱮ ᱢᱚᱡᱽ ᱫᱚᱞ ᱠᱚ ᱵᱟᱪᱷᱟᱣ ᱟᱠᱟᱱ, ᱩᱱᱠᱩ ᱯᱮᱭᱟ ᱡᱮᱞᱟ ᱨᱮᱱ ᱵᱟᱪᱷᱟᱣ ᱠᱚ ᱛᱮᱦᱮᱧ ᱫᱚ ᱡᱚᱱ ᱞᱮᱠᱟᱛᱮ ᱱᱚᱣᱟ ᱜᱟᱡᱚᱞ ᱵᱞᱚᱠ ᱨᱮ ᱱᱚᱰᱮ ᱠᱚ ᱥᱮᱞᱮᱫᱚᱜ ᱠᱟᱱ ᱟᱨ ᱛᱮᱦᱮᱧ ᱱᱚᱣᱟ ᱚᱱᱩᱥᱴᱷᱟᱱ ᱦᱩᱭᱩᱜ ᱠᱟᱱᱟ᱾ ᱟᱵᱚ ᱟᱹᱫᱤᱵᱟᱹᱥᱤ ᱮᱠᱟᱝᱠᱚ ᱱᱟᱴᱚᱠ ᱯᱨᱚᱛᱤᱡᱳᱜᱤᱛᱟ ᱦᱩᱭᱩᱜ ᱠᱟᱱᱟ᱾ ᱢᱩᱞᱚᱛᱚ ᱟᱵᱚ ᱟᱹᱫᱤᱵᱟᱹᱥᱤ ᱥᱟᱱᱛᱟᱲ ᱚᱠᱟᱴᱟᱜ ᱵᱚᱱ ᱢᱮᱱᱫᱟ ᱥᱮ ᱥᱟᱱᱛᱟᱲ ᱞᱮᱝᱜᱩᱭᱮᱡᱽ ᱛᱮ ᱥᱮ ᱵᱷᱟᱥᱟ ᱛᱮ ᱨᱚᱲ ᱛᱮ ᱱᱚᱣᱟ ᱮᱠᱟᱝᱠᱚ ᱱᱟᱴᱚᱠ ᱛᱮᱦᱮᱧ ᱦᱩᱭᱩᱜᱼᱟ᱾ ᱱᱚᱣᱟ ᱫᱚ ᱯᱮᱭᱟ ᱡᱮᱞᱟ ᱨᱮᱱᱟᱜ ᱡᱚᱱ ᱢᱮᱱᱛᱮ ᱱᱤᱭᱟᱹ ᱯᱚᱨ ᱱᱚᱰᱮ ᱚᱠᱚᱭ ᱠᱚ ᱢᱚᱡᱽ ᱥᱮ ᱢᱚᱡᱽ ᱫᱚᱞ ᱛᱮᱠᱚ ᱥᱤᱞᱮᱠᱥᱚᱱ ᱦᱩᱭᱩᱜᱼᱟ, ᱩᱱᱠᱩ ᱫᱚ ᱨᱟᱡᱽᱡᱚ ᱥᱛᱚᱨ ᱨᱮ ᱠᱚᱢᱯᱤᱴᱤᱥᱚᱱ ᱞᱮᱠᱟᱛᱮ ᱠᱚ ᱥᱮᱞᱮᱫ ᱠᱚ ᱧᱟᱢᱟ᱾ ᱱᱚᱣᱟ ᱜᱟᱡᱚᱞ, ᱢᱟᱞᱫᱟ ᱡᱮᱞᱟ ᱨᱮᱱᱟᱜ ᱜᱟᱡᱚᱞ ᱵᱞᱚᱠ ᱠᱮᱢᱯᱟᱥ ᱨᱮᱜᱮ ᱚᱱᱱᱚᱫᱟ ᱥᱚᱝᱠᱚᱨ ᱵᱷᱚᱵᱚᱱ ᱚᱠᱟᱴᱟᱜ ᱠᱚ ᱢᱮᱛᱟᱜ ᱠᱟᱱ, ᱱᱚᱣᱟ ᱫᱚ ᱵᱞᱚᱠ ᱠᱮᱢᱯᱟᱥ ᱵᱷᱤᱛᱨᱤ ᱨᱮᱜᱮ ᱱᱚᱣᱟ ᱚᱱᱩᱥᱴᱷᱟᱱ ᱫᱚ ᱦᱩᱭᱩᱜ ᱠᱟᱱᱟ᱾ ᱢᱩᱞᱚᱛᱚ ᱜᱟᱡᱚᱞ ᱵᱞᱚᱠ ᱨᱮᱱᱟᱜ ᱯᱚᱨᱤᱪᱟᱞᱚᱱᱟ ᱛᱷᱮᱠᱮ ᱟᱨ ᱱᱚᱰᱮ ᱢᱮᱱᱟᱜ ᱞᱮᱭᱟ ᱵᱤᱥᱮᱥ ᱠᱟᱭᱛᱮ ᱚᱠᱟ ᱟᱹᱫᱤᱵᱟᱹᱥᱤ ᱥᱚᱝᱜᱚᱴᱷᱚᱱ ᱥᱮ ᱟᱹᱫᱤᱵᱟᱹᱥᱤ ᱥᱚᱨᱠᱟᱨᱤ ᱡᱮ ᱯᱨᱳᱜᱨᱟᱢ ᱠᱚ ᱦᱩᱭᱩᱜ, ᱱᱚᱣᱟ ᱨᱮ ᱥᱮᱞᱮᱫ ᱡᱚᱯᱲᱟᱣ ᱢᱮᱱᱟᱜ ᱞᱮᱭᱟ᱾ ᱟᱞᱮ ᱠᱚᱣᱟᱜ ᱠᱩᱨᱩᱢᱩᱴᱩ ᱥᱚᱦᱚᱡᱳᱜᱤᱛᱟ ᱛᱮ ᱱᱚᱣᱟ ᱯᱨᱳᱜᱨᱟᱢ ᱫᱚ ᱥᱟᱯᱲᱟᱣ ᱠᱟᱱᱟ᱾ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱵᱤᱱᱯᱩᱨ ᱴᱚᱴᱷᱟ ᱪᱟᱴᱯᱟᱲᱟ ᱟᱹᱛᱩ ᱨᱮ ᱪᱟᱴᱯᱟᱲᱟ ᱞᱟᱠᱪᱟᱨ ᱠᱷᱮᱨᱣᱟᱲ ᱢᱟᱰᱣᱟ ᱠᱩᱨᱩᱢᱩᱴᱩ ᱛᱮ ᱥᱮᱨᱢᱟᱠᱤᱭᱟᱹ ᱯᱟᱛᱟ ᱯᱚᱨᱚᱵᱽ ᱦᱩᱭ ᱥᱟᱹᱛ ᱟᱠᱟᱱᱟ᱾ ᱥᱟᱲᱯᱟ ᱮᱱᱮᱡ, ᱯᱟᱛᱟ ᱮᱱᱮᱡ ᱠᱚ ᱦᱩᱭ ᱞᱮᱱ ᱛᱟᱦᱮᱸᱫ ᱟᱨ ᱱᱚᱣᱟ ᱠᱚᱜᱮ ᱵᱟᱧᱪᱟᱣ ᱫᱚᱦᱚᱭ ᱞᱟᱹᱜᱤᱫ ᱛᱮᱜᱮ ᱱᱚᱣᱟ ᱢᱟᱰᱣᱟ ᱦᱟᱜ ᱠᱩᱨᱩᱢᱩᱴᱩ ᱢᱮᱱᱛᱮ ᱠᱚ ᱞᱟᱹᱭ ᱥᱚᱫᱚᱨ ᱞᱮᱫ ᱛᱟᱦᱮᱸᱫ᱾ ᱚᱱᱟ ᱥᱟᱶᱛᱮ ᱵᱷᱮᱜᱟᱨ ᱵᱷᱮᱜᱟᱨ ᱞᱮᱠᱟᱱᱟᱜ ᱮᱴᱟᱜ ᱮᱱᱮᱡ ᱥᱮᱨᱮᱧ ᱠᱟᱹᱢᱤ ᱦᱚᱨᱟ ᱦᱚᱸ ᱦᱩᱭ ᱞᱮᱱ ᱛᱟᱦᱮᱸᱫ᱾ ᱥᱮᱫᱟᱭ ᱚᱠᱛᱚ ᱨᱮ ᱥᱟᱱᱛᱟᱲ ᱥᱟᱶᱛᱟ ᱫᱚ ᱟᱹᱰᱤ ᱥᱚᱛ ᱛᱟᱦᱮᱸ ᱠᱟᱱᱟ, ᱡᱟᱦᱟᱸ ᱠᱷᱟᱹᱛᱤᱨ ᱥᱟᱱᱛᱟᱲ ᱥᱟᱶᱛᱟ ᱨᱤᱱ ᱢᱟᱹᱡᱷᱤ ᱢᱚᱬᱮ ᱦᱚᱲ ᱠᱚᱣᱟᱜ ᱟᱹᱭᱩᱨ ᱥᱩᱛᱩᱜ ᱞᱮᱠᱟᱛᱮ ᱥᱟᱱᱛᱟᱲ ᱥᱟᱶᱛᱟ ᱫᱚ ᱪᱟᱪᱞᱟᱜ ᱠᱟᱱ ᱛᱟᱦᱮᱸ ᱠᱟᱱᱟ᱾ ᱟᱨ ᱥᱚᱛ ᱚᱠᱛᱚ ᱨᱮ ᱥᱟᱱᱛᱟᱲ ᱥᱟᱶᱛᱟ ᱨᱤᱱ ᱯᱟᱴᱷᱚᱠ ᱯᱟᱴᱷᱚᱠᱤᱭᱟᱹ ᱠᱷᱚᱱ ᱮᱛᱚᱦᱚᱵ ᱠᱟᱛᱮ ᱥᱟᱱᱛᱟᱲ ᱥᱟᱶᱛᱟ ᱨᱤᱱ ᱡᱩᱣᱟᱹᱱ ᱠᱚᱦᱚᱸ ᱢᱟᱹᱡᱷᱤ ᱢᱚᱬᱮ ᱦᱚᱲᱟᱜ ᱠᱟᱛᱷᱟ ᱞᱮᱠᱟ ᱛᱮᱠᱚ ᱟᱹᱭᱩᱨ ᱥᱩᱛᱩᱜᱚᱜ ᱠᱟᱱ ᱛᱟᱦᱮᱸ ᱠᱟᱱᱟ, ᱡᱟᱦᱟᱸ ᱠᱷᱟᱹᱛᱤᱨ ᱟᱛᱳ ᱨᱮ ᱵᱟᱦᱟ, ᱥᱚᱦᱨᱟᱭ, ᱰᱟᱱᱴᱟ, ᱨᱤᱸᱡᱷᱟᱹ ᱞᱮᱠᱟᱱ ᱡᱟᱦᱟᱱ ᱯᱟᱨᱟᱵᱽ ᱯᱩᱱᱟᱹᱭ ᱜᱮ ᱦᱩᱭ ᱞᱮᱱᱠᱷᱟᱱ ᱥᱟᱱᱛᱟᱲ ᱥᱟᱶᱛᱟ ᱨᱤᱱ ᱢᱟᱹᱱᱢᱤ ᱠᱚᱫᱚ ᱢᱤᱫ ᱛᱮᱜᱮ ᱟᱠᱚᱣᱟᱜ ᱮᱱᱮᱡ ᱥᱮᱨᱮᱧ ᱠᱷᱚᱱ ᱮᱛᱚᱦᱚᱵ ᱠᱟᱛᱮ ᱵᱚᱸᱜᱟ ᱵᱩᱨᱩ ᱠᱟᱹᱢᱤ ᱦᱚᱨᱟ ᱦᱚᱸᱠᱚ ᱛᱚᱨᱟᱣ ᱥᱟᱹᱜᱩᱱᱮᱫ ᱛᱟᱦᱮᱸ ᱠᱟᱱᱟ᱾ ᱡᱟᱦᱟᱸ ᱚᱠᱛᱚ ᱥᱟᱱᱛᱟᱲ ᱥᱟᱶᱛᱟ ᱨᱤᱱ ᱢᱟᱹᱫᱟᱹᱲᱤᱭᱟᱹ ᱱᱟᱪᱚᱱᱤᱭᱟᱹ ᱠᱚᱦᱚᱸ ᱟᱠᱚᱣᱟᱜ ᱨᱩ ᱨᱟᱦᱟ ᱛᱮᱜᱮ ᱥᱟᱱᱟᱢ ᱞᱮᱠᱟᱱ ᱮᱱᱮᱡ ᱟᱠᱷᱲᱟ ᱠᱚ ᱥᱚᱵᱷᱟᱭᱮᱫ ᱛᱟᱦᱮᱸ ᱠᱟᱱᱟ᱾ ᱪᱮᱫᱟᱜ ᱥᱮ ᱥᱚᱛ ᱚᱠᱛᱚ ᱨᱮ ᱥᱟᱱᱛᱟᱲ ᱥᱟᱶᱛᱟ ᱨᱤᱱ ᱢᱟᱹᱱᱢᱤ ᱠᱚ ᱛᱟᱞᱟᱨᱮ ᱡᱩᱢᱤᱫ ᱫᱟᱲᱮ ᱛᱟᱦᱮᱸ ᱠᱟᱱᱟ, ᱡᱟᱦᱟᱸ ᱠᱷᱟᱹᱛᱤᱨ ᱵᱟᱦᱟ ᱥᱚᱦᱨᱟᱭ ᱵᱮᱜᱚᱨ ᱦᱚᱸ ᱯᱟᱨᱟᱵᱽ ᱯᱩᱱᱟᱹᱭ ᱞᱟᱥᱟᱲᱦᱮᱫ ᱛᱮ ᱥᱮᱨᱢᱟ ᱯᱤᱪᱷᱩ ᱦᱚᱸ ᱦᱮᱞᱢᱮᱞ ᱠᱚ ᱫᱚᱦᱚ ᱟᱹᱜᱩᱭᱮᱫ ᱛᱟᱦᱮᱸ ᱠᱟᱱᱟ᱾ ᱟᱨ ᱚᱱᱟ ᱦᱮᱞᱢᱮᱞ ᱨᱮᱜᱮ ᱥᱟᱱᱛᱟᱲ ᱥᱟᱶᱛᱟ ᱨᱤᱱ ᱟᱠᱚᱣᱟᱜ ᱥᱟᱱᱟᱢ ᱞᱮᱠᱟᱱᱟᱜ ᱥᱮᱨᱣᱟ ᱨᱮᱱᱟᱜ ᱨᱟᱭᱨᱤᱛ ᱛᱟᱞᱟᱛᱮ ᱮᱱᱮᱡ ᱥᱮᱨᱮᱧ ᱠᱚ ᱩᱫᱩᱜ ᱩᱫᱮᱞᱮᱫ ᱛᱟᱦᱮᱸ ᱠᱟᱱᱟ᱾ ᱢᱮᱱᱠᱷᱟᱱ ᱱᱤᱛ ᱨᱮᱱᱟᱜ ᱚᱠᱛᱚ ᱨᱮ ᱫᱤᱱ ᱫᱤᱱ ᱛᱮ ᱥᱟᱱᱛᱟᱲ ᱥᱟᱶᱛᱟ ᱨᱮᱱᱟᱜ ᱵᱚᱸᱜᱟ ᱵᱩᱨᱩ ᱠᱷᱚᱱ ᱮᱛᱚᱦᱚᱵ ᱠᱟᱛᱮ ᱮᱱᱮᱡ ᱥᱮᱨᱮᱧ ᱠᱚᱫᱚ ᱫᱤᱱ ᱫᱤᱱ ᱛᱮ ᱢᱟᱞᱚᱴ ᱪᱟᱞᱟᱜ ᱠᱟᱱᱟ᱾ ᱟᱨ ᱚᱱᱟ ᱥᱮᱫᱟᱭ ᱨᱮᱱᱟᱜ ᱮᱱᱮᱡ ᱥᱮᱨᱮᱧ ᱥᱮ ᱵᱚᱸᱜᱟ ᱵᱩᱨᱩ ᱜᱮ ᱡᱟᱭᱡᱩᱜᱽ ᱡᱤᱭᱟᱹᱲ ᱫᱚᱦᱚᱭ ᱞᱟᱹᱜᱤᱫ ᱪᱷᱟᱛᱯᱟᱲᱟ ᱞᱟᱠᱪᱟᱨ ᱠᱷᱮᱨᱣᱟᱞ ᱢᱟᱰᱣᱟ ᱯᱟᱹᱲᱤ ᱞᱟᱦᱟ ᱠᱮᱜᱼᱟ᱾ ᱢᱮᱱᱫᱚ ᱳᱭᱮᱥᱴ ᱵᱮᱝᱜᱚᱞ ᱯᱚᱱᱚᱛ ᱡᱷᱟᱲᱜᱨᱟᱢ ᱦᱚᱱᱚᱛ ᱵᱤᱱᱯᱩᱨ ᱛᱷᱚᱱᱚᱛ ᱨᱮᱱᱟᱜ ᱪᱷᱟᱛᱯᱟᱲᱟ ᱟᱛᱳ ᱨᱮ ᱥᱮᱨᱢᱟᱠᱤᱭᱟᱹ ᱦᱮᱞᱢᱮᱞ ᱪᱷᱟᱛᱯᱟᱲᱟ ᱞᱟᱠᱪᱟᱨ ᱠᱷᱮᱨᱣᱟᱞ ᱢᱟᱰᱣᱟ ᱦᱟᱜ ᱠᱩᱨᱩᱢᱩᱴᱩ ᱛᱮᱠᱚ ᱫᱚᱦᱚ ᱞᱮᱜᱼᱟ, ᱡᱟᱦᱟᱸ ᱨᱮ ᱥᱟᱱᱛᱟᱲ ᱥᱟᱶᱛᱟ ᱨᱤᱱ ᱢᱟᱹᱫᱟᱹᱲᱤᱭᱟᱹ ᱱᱟᱪᱚᱱᱤᱭᱟᱹ ᱠᱷᱚᱱ ᱮᱛᱚᱦᱚᱵ ᱠᱟᱛᱮ ᱨᱩᱥᱤᱠᱤᱭᱟᱹ ᱠᱚᱦᱚᱸ ᱥᱟᱭ ᱥᱟᱭ ᱚᱱᱟ ᱦᱮᱞᱢᱮᱞ ᱨᱮᱠᱚ ᱥᱚᱦᱚᱨ ᱥᱮᱴᱮᱨ ᱛᱟᱦᱮᱸ ᱠᱟᱱᱟ᱾ ᱪᱮᱫᱟᱜ ᱥᱮ ᱱᱤᱛ ᱨᱮᱱᱟᱜ ᱚᱠᱛᱚ ᱨᱮ ᱥᱟᱱᱛᱟᱲ ᱥᱟᱶᱛᱟ ᱨᱮᱱᱟᱜ ᱮᱱᱮᱡ ᱥᱮᱨᱮᱧ ᱠᱷᱚᱱ ᱮᱛᱚᱦᱚᱵ ᱠᱟᱛᱮ ᱥᱟᱱᱟᱢ ᱞᱮᱠᱟᱱᱟᱜ ᱨᱩ ᱨᱟᱦᱟ ᱥᱟᱢᱟᱱ ᱠᱚᱦᱚᱸ ᱦᱟᱹᱯᱤᱫ ᱪᱟᱞᱟᱜ ᱠᱟᱱᱟ᱾ ᱚᱱᱟ ᱵᱟᱵᱚᱫ ᱛᱮᱜᱮ ᱢᱟᱹᱫᱟᱹᱲᱤᱭᱟᱹ ᱠᱚᱣᱟᱜ ᱠᱟᱛᱷᱟ ᱞᱮᱠᱟᱛᱮ ᱵᱟᱰᱟᱭ ᱠᱟᱱᱟ ᱵᱟᱝᱢᱟ ᱥᱟᱱᱛᱟᱲ ᱥᱟᱶᱛᱟ ᱨᱮᱱᱟᱜ ᱮᱱᱮᱡ ᱥᱮᱨᱮᱧ ᱠᱚ ᱡᱤᱭᱟᱹᱲ ᱫᱚᱦᱚᱭ ᱞᱟᱹᱜᱤᱫ ᱜᱮ ᱱᱚᱣᱟ ᱵᱚᱱᱫᱮᱡᱽ ᱦᱟᱛᱟᱣ ᱞᱮᱱᱟ᱾ ᱟᱯᱟᱛᱚᱛᱚ ᱛᱩᱨᱩᱭ ᱜᱚᱴᱮᱱ ᱫᱚᱞ, ᱛᱩᱨᱩᱭ ᱜᱚᱴᱮᱱ ᱨᱮ ᱯᱟᱹᱭᱞᱟᱹ, ᱫᱚᱥᱟᱨ, ᱛᱮᱥᱟᱨ ᱦᱮᱯᱨᱟᱣ ᱨᱮ ᱠᱷᱚᱱᱟᱜ ᱟᱞᱮ ᱵᱟᱪᱷᱱᱟᱣ ᱠᱚᱣᱟ᱾ ᱱᱚᱣᱟ ᱥᱟᱶ ᱥᱟᱶᱛᱮ ᱟᱞᱮᱭᱟᱜ ᱡᱟᱦᱟᱸ ᱱᱟᱪᱚᱱᱤᱭᱟᱹ, ᱥᱚᱨᱮᱥ ᱱᱟᱪᱚᱱᱤᱭᱟᱹ, ᱥᱚᱨᱮᱥ ᱢᱟᱹᱫᱟᱹᱲᱤᱭᱟᱹ, ᱱᱚᱣᱟ ᱞᱟᱹᱜᱤᱫ ᱦᱚᱸ ᱥᱤᱨᱯᱟᱹ ᱞᱮ ᱫᱚᱦᱚ ᱟᱠᱟᱫᱟ, ᱚᱱᱟ ᱦᱚᱸ ᱟᱹᱣᱨᱤ ᱞᱮ ᱜᱚᱴᱟᱭᱟ᱾ ᱟᱪᱪᱷᱟ, ᱱᱚᱣᱟ ᱯᱟᱛᱟ ᱫᱚ ᱛᱤᱱ ᱠᱷᱚᱱ ᱦᱩᱭᱩᱜ ᱠᱟᱱ ᱛᱟᱯᱮᱭᱟ? ᱟᱞᱮ ᱫᱤᱨᱜᱷᱚ ᱠᱟᱞ ᱠᱷᱚᱱᱟᱜ ᱱᱚᱣᱟ ᱯᱟᱛᱟ ᱫᱚ᱾ ᱟᱪᱪᱷᱟ, ᱱᱚᱰᱮ ᱯᱟᱛᱟ ᱨᱮᱱᱟᱜ ᱟᱯᱮᱭᱟᱜ ᱢᱩᱞ ᱩᱫᱽᱫᱮᱥᱥᱚ ᱪᱮᱫ ᱛᱟᱯᱮ? ᱟᱞᱮᱭᱟᱜ ᱢᱩᱞ ᱩᱫᱽᱫᱮᱥᱥᱚ ᱫᱚ ᱡᱟᱦᱟᱸ ᱱᱟᱱᱦᱟ ᱛᱩᱢᱟᱹᱞ ᱠᱚᱠᱚ ᱪᱟᱞᱟᱜ ᱛᱟᱞᱮᱭᱟ, ᱚᱱᱟ ᱡᱟᱛᱮ ᱟᱞᱮ ᱠᱚ ᱨᱩᱣᱟᱹᱲ ᱦᱤᱡᱩᱜ ᱢᱟ, ᱟᱨ ᱱᱚᱣᱟ ᱟᱵᱚᱣᱟᱜ ᱠᱷᱮᱨᱣᱟᱞ ᱥᱟᱶᱛᱟ ᱡᱟᱦᱟᱸ ᱟᱫ ᱤᱫᱤᱜ ᱠᱟᱱ ᱛᱟᱵᱚᱱ ᱫᱚ, ᱚᱱᱟ ᱡᱟᱛᱮ ᱟᱞᱚ ᱟᱫᱚᱜ ᱢᱟ, ᱱᱚᱣᱟ ᱨᱩᱣᱟᱹᱲ ᱞᱟᱹᱜᱤᱫ ᱛᱮ ᱱᱚᱣᱟ ᱟᱠᱷᱟᱱ ᱫᱚᱞᱮ ᱡᱤᱭᱟᱹᱲ ᱫᱚᱦᱚ ᱤᱫᱤᱭᱮᱫᱟ᱾ ᱱᱚᱣᱟ ᱫᱚ ᱛᱤᱥ ᱦᱩᱭᱩᱜᱼᱟ? ᱚᱱᱠᱟ ᱢᱤᱫᱴᱤᱡ ᱫᱤᱱ ᱠᱤ ᱴᱷᱟᱲᱟᱣ ᱢᱮᱱᱟᱜᱼᱟ? ᱦᱮᱸ, ᱫᱤᱱ ᱴᱷᱟᱲᱟᱣ ᱢᱮᱱᱟᱜᱼᱟ, 5ᱮᱭ ᱢᱟᱜᱽ, 6ᱮᱭ ᱢᱟᱜᱽ᱾ ᱠᱟᱛᱷᱟ ᱞᱮᱠᱟᱛᱮ ᱵᱟᱰᱟᱭ ᱠᱟᱱᱟ ᱵᱟᱝᱢᱟ ᱥᱟᱱᱛᱟᱲ ᱥᱟᱶᱛᱟ ᱨᱮᱱᱟᱜ ᱥᱟᱲᱯᱟ ᱮᱱᱮᱡ ᱠᱷᱚᱱ ᱮᱛᱚᱦᱚᱵ ᱠᱟᱛᱮ ᱯᱟᱛᱟ ᱮᱱᱮᱡ ᱥᱮ ᱥᱯᱳᱨᱴ ᱠᱚᱦᱚᱸ ᱱᱚᱣᱟ ᱦᱮᱞᱢᱮᱞ ᱛᱟᱞᱟ ᱛᱮᱠᱚ ᱥᱟᱹᱦᱤ ᱡᱩᱦᱤ ᱞᱮᱫᱼᱟ, ᱡᱟᱦᱟᱸ ᱠᱷᱟᱹᱛᱤᱨ ᱥᱟᱱᱛᱟᱲ ᱥᱟᱶᱛᱟ ᱨᱮᱱ ᱯᱟᱴᱷᱚᱠ ᱯᱟᱴᱷᱚᱠᱤᱭᱟᱹ ᱥᱮ ᱯᱤᱞᱪᱩ ᱜᱟᱬᱟ ᱠᱚ ᱦᱟᱨᱟ ᱵᱩᱨᱩᱜ ᱠᱟᱱ, ᱩᱱᱠᱩ ᱟᱯᱱᱟᱨᱟᱜ ᱥᱟᱱᱛᱟᱲ ᱥᱟᱶᱛᱟ ᱠᱷᱚᱱ ᱮᱛᱚᱦᱚᱵ ᱠᱟᱛᱮ ᱥᱟᱱᱟᱢ ᱞᱮᱠᱟᱱᱟᱜ ᱮᱱᱮᱡ ᱥᱮᱨᱮᱧ ᱜᱟᱹᱦᱤᱨ ᱵᱩᱴᱟᱹ ᱠᱟᱛᱷᱟ ᱠᱚ ᱵᱟᱰᱟᱭ ᱧᱟᱢ ᱢᱟ, ᱚᱱᱟ ᱵᱟᱵᱚᱫ ᱛᱮᱜᱮ ᱱᱚᱝᱠᱟ ᱞᱮᱠᱟᱱ ᱠᱟᱹᱢᱤ ᱦᱚᱨᱟ ᱫᱚ ᱥᱟᱵ ᱞᱮᱱᱟ ᱢᱮᱱᱛᱮ ᱵᱟᱰᱟᱭ ᱟᱠᱟᱱᱟ᱾ ᱟᱨ ᱱᱚᱣᱟ ᱵᱟᱵᱚᱫ ᱛᱮᱜᱮ ᱥᱟᱱᱛᱟᱲ ᱥᱟᱶᱛᱟ ᱨᱮᱱ ᱨᱩᱥᱤᱠᱤᱭᱟᱹ ᱢᱟᱹᱫᱟᱹᱲᱤᱭᱟᱹ ᱠᱚ ᱥᱮᱴᱮᱨ ᱠᱟᱛᱮ ᱟᱯᱱᱟᱨᱟᱜ ᱥᱮᱨᱣᱟ ᱨᱮᱱᱟᱜ ᱮᱱᱮᱡ ᱥᱮᱨᱮᱧ ᱠᱚ ᱩᱫᱩᱜ ᱩᱫᱮᱞ ᱛᱟᱞᱟ ᱛᱮᱠᱚ ᱨᱟᱹᱥᱠᱟᱹ ᱨᱚᱢᱚᱡᱽ ᱠᱮᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱮᱛᱟᱝ ᱡᱟᱞᱟ ᱱᱤᱛᱚᱜ ᱟᱥᱟᱢ ᱯᱚᱱᱚᱛ ᱨᱮᱦᱚᱸ᱾ ᱧᱩ ᱫᱟᱜ ᱞᱟᱹᱜᱤᱫ ᱛᱮ ᱟᱭᱢᱟ ᱮᱴᱠᱮᱴᱚᱬᱮ ᱦᱩᱭᱩᱜ ᱠᱟᱱ ᱛᱟᱦᱮᱸᱫ, ᱧᱩ ᱫᱟᱜ ᱨᱮᱱᱟᱜ ᱵᱚᱱᱫᱮᱡᱽ ᱵᱟᱝ ᱛᱟᱦᱮᱸ ᱠᱟᱱᱟ, ᱚᱱᱟ ᱠᱷᱟᱹᱛᱤᱨ ᱛᱮ ᱟᱯᱱᱟᱨᱟᱜ ᱠᱟᱹᱣᱰᱤ ᱛᱮᱜᱮ ᱜᱮᱞᱮᱡ ᱦᱚᱪᱚ ᱠᱮᱜᱼᱟ ᱠᱚ ᱢᱤᱫᱴᱟᱝ ᱠᱩᱸᱧ᱾ ᱟᱥᱟᱢ ᱯᱚᱱᱚᱛ ᱨᱮᱱᱟᱜ ᱪᱤᱨᱟᱝ ᱦᱚᱱᱚᱛ ᱟᱢᱯᱟᱲᱟ ᱟᱹᱛᱩ ᱨᱤᱱ ᱦᱚᱲ ᱠᱚᱣᱟᱜ ᱱᱚᱝᱠᱟ ᱢᱤᱫᱴᱟᱝ ᱱᱟᱯᱟᱭ ᱠᱩᱨᱩᱢᱩᱴᱩ ᱛᱟᱦᱮᱸ ᱠᱟᱱᱟ᱾ ᱛᱤᱱ ᱡᱚᱠᱷᱚᱱ ᱥᱚᱨᱠᱟᱨ ᱥᱟᱢᱟᱝ ᱛᱮ ᱵᱟᱭ ᱦᱮᱡ ᱞᱮᱱᱟ, ᱟᱠᱚ ᱜᱮ ᱟᱯᱱᱟᱨ ᱴᱟᱠᱟ ᱛᱮ ᱜᱮᱞᱮᱡ ᱦᱚᱪᱚ ᱟᱠᱟᱫᱼᱟ ᱠᱚ ᱢᱤᱫᱴᱟᱝ ᱠᱩᱸᱧ ᱟᱠᱚᱣᱟᱜ ᱛᱮᱛᱟᱝ ᱢᱮᱴᱟᱣ ᱞᱟᱹᱜᱤᱫ᱾ ᱫᱤᱥᱚᱢ ᱯᱷᱩᱨᱜᱟᱹᱞ ᱠᱟᱛᱮ 20 ᱥᱮᱨᱢᱟ ᱠᱷᱚᱱ ᱡᱟᱹᱥᱛᱤ ᱦᱩᱭᱱᱟ, ᱮᱱᱛᱮ ᱨᱮᱦᱚᱸ ᱟᱹᱫᱤᱵᱟᱹᱥᱤ ᱠᱚᱫᱚ ᱥᱚᱨᱠᱟᱨᱟᱜ ᱜᱚᱲᱚ ᱥᱚᱦᱚᱫ ᱫᱚ ᱚᱠᱛᱚ ᱡᱟᱹᱱᱤᱡ ᱵᱟᱝ ᱠᱚ ᱧᱟᱢᱮᱜᱼᱟ, ᱡᱟᱦᱟᱸ ᱠᱷᱟᱹᱛᱤᱨ ᱟᱹᱫᱤᱵᱟᱹᱥᱤ ᱥᱟᱱᱛᱟᱲ ᱦᱚᱲ ᱠᱚᱫᱚ ᱟᱹᱰᱤ ᱦᱟᱨᱠᱮᱛ ᱥᱟᱥᱮᱛ ᱛᱟᱞᱟᱛᱮ ᱡᱤᱭᱚᱱ ᱠᱷᱟᱸᱰᱟᱣ ᱦᱩᱭᱩᱜ ᱠᱟᱱ ᱛᱟᱠᱚᱣᱟ᱾ ᱟᱞᱮᱭᱟᱜ ᱟᱹᱛᱩ ᱫᱚ ᱱᱚᱜᱼᱚᱭ ᱱᱤᱝᱠᱟᱱ ᱜᱮᱭᱟᱞᱮ, ᱥᱟᱱᱟᱢ ᱞᱮ ᱰᱤᱝ ᱴᱩᱣᱟᱹᱨ ᱜᱮᱭᱟᱞᱮ᱾ ᱟᱫᱚᱢ ᱦᱚᱲ ᱫᱚ ᱡᱟᱜᱮ ᱞᱮ ᱪᱟᱥᱚᱜ ᱠᱟᱱᱛᱮ ᱢᱤᱫ ᱵᱟᱨ ᱞᱮ ᱡᱚᱢ ᱮᱫᱟ, ᱟᱫᱚᱢ ᱦᱚᱲ ᱫᱚ ᱱᱟᱞᱦᱟ ᱛᱩᱢᱟᱹᱞ ᱨᱮᱜᱮ ᱦᱮᱱᱟᱜ ᱠᱚ ᱛᱟᱞᱮᱭᱟ᱾ ᱟᱫᱚ ᱡᱚᱛᱚ ᱦᱚᱲ ᱫᱚ ᱵᱟᱞᱮ ᱥᱚᱢᱟᱱᱟ᱾ ᱟᱫᱚᱢ ᱦᱚᱲ ᱫᱚ ᱱᱟᱞᱦᱟ ᱛᱩᱢᱟᱹᱞ ᱨᱮᱜᱮ ᱦᱮᱱᱟᱜ ᱞᱮᱭᱟ, ᱚᱲᱟᱜ ᱫᱩᱣᱟᱹᱨ ᱦᱚᱸ ᱢᱚᱡᱽ ᱛᱮ ᱵᱟᱞᱮ ᱵᱮᱱᱟᱣ ᱫᱟᱲᱮᱭᱟᱜ ᱠᱟᱱᱟ᱾ ᱤᱱᱠᱟᱢ ᱨᱮ ᱟᱹᱰᱤ ᱩᱱᱱᱚᱛᱤ ᱵᱟᱹᱱᱩᱜ ᱛᱟᱞᱮᱭᱟ᱾ 20 ᱜᱷᱟᱨᱚᱸᱡᱽ ᱠᱟᱱᱟᱞᱮ᱾ ᱨᱮᱥᱚᱱ ᱠᱟᱨᱰ ᱠᱚ? ᱯᱚᱱᱚᱛ ᱨᱮ 20 ᱜᱷᱟᱨᱚᱸᱡᱽ ᱟᱞᱮ᱾ ᱨᱮᱥᱚᱱ ᱠᱟᱨᱰ ᱡᱚᱛᱚ ᱦᱚᱲᱟᱜ ᱦᱮᱱᱟᱜ ᱛᱟᱯᱮᱭᱟ? ᱨᱮᱥᱚᱱ ᱡᱚᱛᱚ ᱦᱚᱲᱟᱜ ᱵᱟᱹᱱᱩᱜᱼᱟ᱾ ᱪᱮᱫᱟᱜ ᱥᱮ ᱱᱚᱣᱟ ᱥᱤᱧᱚᱛ ᱫᱤᱥᱚᱢ ᱯᱷᱩᱨᱜᱟᱹᱞ ᱠᱟᱛᱮ ᱥᱚᱨᱠᱟᱨ ᱜᱮ ᱱᱚᱣᱟ ᱥᱤᱧᱚᱛ ᱫᱤᱥᱚᱢ ᱫᱚᱠᱚ ᱪᱟᱪᱞᱟᱣ ᱟᱹᱜᱩᱭᱮᱫᱼᱟ᱾ ᱢᱮᱱᱠᱷᱟᱱ ᱯᱳᱭᱞᱳ ᱨᱤᱱ ᱡᱟᱦᱟᱸᱭ ᱟᱹᱫᱤᱵᱟᱹᱥᱤ ᱥᱟᱱᱛᱟᱲ ᱦᱚᱲ ᱠᱟᱱᱟ ᱠᱚ, ᱩᱱᱠᱩ ᱜᱮ ᱥᱚᱨᱠᱟᱨᱟᱜ ᱜᱚᱲᱚ ᱥᱚᱦᱚᱫ ᱵᱟᱝ ᱠᱚ ᱧᱟᱢᱮᱫᱼᱟ, ᱡᱟᱦᱟᱸ ᱠᱷᱟᱹᱛᱤᱨ ᱢᱮᱫ ᱠᱷᱚᱱ ᱢᱮᱫ ᱫᱟᱜ ᱦᱤᱰᱤᱨ ᱦᱤᱰᱤᱨ ᱡᱚᱨᱚᱜ ᱠᱟᱱ ᱛᱟᱠᱚᱣᱟ᱾ ᱟᱨ ᱚᱱᱠᱟ ᱞᱮᱠᱟᱱ ᱪᱤᱛᱟᱹᱨ ᱜᱮ ᱴᱨᱟᱭᱤᱵᱽ ᱴᱤᱵᱷᱤ ᱨᱮᱱᱟᱜ ᱟᱨᱥᱤ ᱨᱮ ᱥᱟᱵ ᱨᱟᱠᱟᱵ ᱮᱱᱟ, ᱡᱟᱦᱟᱸ ᱫᱚ ᱟᱥᱟᱢ ᱯᱚᱱᱚᱛ ᱨᱮᱱᱟᱜ ᱪᱤᱨᱟᱝ ᱦᱚᱱᱚᱛ ᱱᱟᱢᱯᱟᱲᱟ ᱟᱛᱳ ᱨᱮ ᱦᱩᱭ ᱟᱠᱟᱱᱟ᱾ ᱢᱮᱱᱫᱚ ᱥᱤᱧᱚᱛ ᱫᱤᱥᱚᱢ ᱯᱷᱩᱨᱜᱟᱹᱞ ᱢᱟᱲᱟᱝ ᱠᱷᱚᱱ ᱜᱮ ᱚᱱᱟ ᱟᱛᱳ ᱴᱚᱴᱷᱟ ᱨᱮ ᱟᱹᱫᱤᱵᱟᱹᱥᱤ ᱥᱟᱱᱛᱟᱲ ᱦᱚᱲ ᱠᱚᱫᱚ ᱜᱤᱨᱟᱹᱵᱟᱥ ᱠᱟᱛᱮ ᱢᱮᱱᱟᱜ ᱟᱠᱟᱫ ᱠᱚᱣᱟ᱾ ᱢᱮᱱᱠᱷᱟᱱ ᱫᱩᱠ ᱨᱮᱱᱟᱜ ᱠᱟᱛᱷᱟ ᱠᱟᱱᱟ, ᱚᱱᱟ ᱟᱛᱳ ᱨᱮ ᱱᱤᱛ ᱦᱟᱹᱵᱤᱡ ᱥᱚᱨᱠᱟᱨ ᱯᱟᱦᱴᱟ ᱥᱮᱱ ᱠᱷᱚᱱ ICDS ᱠᱷᱚᱱ ᱮᱛᱚᱦᱚᱵ ᱠᱟᱛᱮ ᱧᱩ ᱫᱟᱜ ᱨᱮᱱᱟᱜ ᱫᱚ ᱟᱹᱰᱤ ᱟᱱᱟᱴ ᱜᱮ ᱢᱮᱱᱟᱜ ᱛᱟᱠᱚᱣᱟ᱾ ᱦᱮᱡ ᱠᱟᱱᱟᱞᱮ 10-12 ᱜᱷᱟᱨᱚᱸᱡᱽ ᱨᱮ᱾ ᱟᱫᱚ ᱢᱤᱫᱴᱮᱡ ᱜᱮᱭᱟ ᱠᱩᱧ ᱵᱟᱝ, ᱟᱨ ᱵᱟᱹᱞᱴᱤᱱ ᱦᱚᱸ ᱵᱟᱹᱱᱩᱜ ᱛᱟᱞᱮᱭᱟ᱾ ᱟᱨ ᱛᱤᱱᱟᱹᱜ ᱵᱟᱹᱞᱴᱤᱱ ᱯᱮ ᱟᱹᱜᱩ ᱠᱟᱜᱼᱟ? ᱱᱤᱛᱚᱜ ᱞᱮ ᱟᱹᱜᱩ ᱠᱟᱜᱼᱟ, ᱢᱚᱴᱷᱚ ᱛᱮ ᱵᱟᱨᱭᱟ ᱵᱟᱹᱞᱴᱤᱱ ᱞᱮ ᱟᱹᱜᱩ ᱠᱟᱜᱼᱟ᱾ ᱟᱨ ᱫᱤᱱ ᱜᱮ ᱱᱚᱝᱠᱟ ᱦᱟᱨᱚᱱ ᱠᱚᱥᱴᱚ ᱯᱮ ᱞᱩᱭᱟ? ᱦᱮᱸ, ᱫᱤᱱ ᱜᱮ ᱱᱚᱝᱠᱟ ᱦᱟᱨᱚᱱ ᱠᱚᱥᱴᱚ ᱞᱮ ᱞᱩ ᱠᱟᱱᱟ᱾ ᱟᱨ ᱛᱤᱱᱟᱹᱜ ᱥᱟᱺᱜᱤᱧ ᱱᱚᱰᱮ ᱠᱷᱚᱡ ᱪᱟᱞᱟᱜ ᱦᱩᱭᱩᱜᱼᱟ ᱫᱟᱜ ᱞᱩ ᱠᱟᱛᱮ? ᱱᱚᱰᱮ ᱠᱷᱚᱡ ᱤᱱᱟᱹ 5-6 ᱢᱤᱱᱤᱴ ᱪᱟᱞᱟᱜ ᱦᱩᱭᱩᱜᱼᱟ᱾ 6 ᱢᱤᱱᱤᱴ ᱜᱟᱱ ᱪᱟᱞᱟᱜ ᱡᱟᱹᱨᱩᱲᱟ᱾ ᱟᱨ ᱱᱚᱣᱟ ᱠᱚ ᱵᱟᱵᱚᱫ ᱛᱮ ᱚᱱᱟ ᱴᱚᱴᱷᱟ ᱨᱤᱱ ᱢᱮᱢᱵᱟᱨ ᱠᱷᱚᱱ ᱮᱛᱚᱦᱚᱵ ᱠᱟᱛᱮᱫ ᱥᱚᱨᱠᱟᱨ ᱨᱤᱱ ᱟᱢᱚᱞᱤᱭᱟᱹ ᱠᱚᱦᱚᱸ ᱵᱮᱣᱨᱟ ᱥᱟᱠᱟᱢ ᱛᱟᱞᱟᱛᱮ ᱟᱠᱚᱣᱟᱜ ᱫᱩᱠ ᱫᱟᱫᱷᱮᱨ ᱨᱮᱱᱟᱜ ᱠᱟᱛᱷᱟ ᱠᱚ ᱥᱚᱫᱚᱨ ᱟᱠᱟᱫᱼᱟ᱾ ᱮᱱᱛᱮ ᱨᱮᱦᱚᱸ ᱩᱱᱠᱩ ᱟᱹᱫᱤᱵᱟᱹᱥᱤ ᱠᱚᱣᱟᱜ ᱟᱸᱥ ᱠᱩᱠᱢᱩ ᱫᱚ ᱥᱮᱫᱟᱭ ᱨᱮᱜᱮ ᱢᱮᱱᱟᱜ ᱟᱠᱟᱫᱼᱟ᱾ ᱟᱨ ᱚᱱᱟ ᱵᱟᱵᱚᱫ ᱛᱮᱜᱮ ᱠᱩᱠᱞᱤ ᱦᱤᱡᱩᱜ ᱠᱟᱱᱟ, ᱚᱠᱟ ᱢᱟᱦᱟ ᱢᱟᱹᱦᱤᱛ ᱨᱮ ᱥᱚᱨᱠᱟᱨ ᱯᱟᱦᱴᱟ ᱥᱮᱱ ᱠᱷᱚᱱ ᱜᱚᱲᱚ ᱥᱚᱦᱚᱫ ᱠᱚ ᱧᱟᱢᱟ ᱢᱮᱱᱛᱮ? ᱛᱚ ᱞᱟᱦᱟ ᱧᱚᱜ ᱠᱷᱚᱡ ᱜᱮ ᱵᱟᱰᱟᱭ ᱠᱟᱱ ᱛᱟᱦᱮᱸ ᱠᱟᱱᱟ, ᱚᱠᱟ ᱫᱚ ᱱᱟᱢᱟᱯᱟᱲᱟ ᱟᱹᱛᱩ, ᱚᱱᱟ ᱟᱭᱯᱟᱞᱤ ᱴᱚᱞᱟ ᱟᱱᱰᱟᱨ ᱨᱮ ᱯᱟᱲᱟᱜ ᱠᱟᱱᱟ᱾ ᱟᱨ ᱚᱱᱟ ᱴᱚᱞᱟ ᱨᱮᱫᱚ ᱫᱟᱜ ᱨᱮᱱᱟᱜ ᱠᱚᱥᱴᱚ ᱫᱚ ᱵᱟᱰᱟᱭ ᱠᱟᱱ ᱜᱮᱭᱟ, ᱢᱮᱱᱠᱷᱟᱱ ᱪᱟᱞᱟᱣᱮᱱ ᱵᱚᱪᱷᱚᱨ ᱠᱷᱚᱡ ᱠᱩᱨᱩᱢᱩᱴᱩ ᱢᱮᱱᱟᱜᱼᱟ᱾ ᱟᱨ ᱵᱚᱪᱷᱚᱨ ᱚᱠᱛᱮ ᱨᱮ ᱢᱤᱢᱤᱫ ᱜᱚᱴᱮᱡ ᱜᱨᱟᱢ ᱥᱚᱵᱷᱟ ᱱᱚᱣᱟ BCDC through ᱛᱮ ᱦᱩᱭᱩᱜ ᱠᱟᱱᱟ, ᱚᱱᱟ ᱜᱨᱟᱢ ᱥᱚᱵᱷᱟ ᱨᱮᱜᱮ ᱢᱤᱢᱤᱫ ᱜᱚᱴᱮᱡ ᱰᱮᱵᱷᱞᱚᱯᱢᱮᱱᱴ ᱥᱠᱤᱢ ᱦᱟᱢᱮᱴ ᱠᱟᱛᱮ, ᱚᱱᱟ ᱰᱤᱢᱟᱱᱰ ᱯᱷᱚᱞᱳ ᱠᱟᱛᱮ, ᱥᱮᱝᱥᱚᱱ ᱠᱟᱛᱮ, ᱚᱱᱟ ᱠᱚ ᱥᱩᱵᱤᱫᱷᱟ ᱫᱚ ᱩᱱᱠᱩ ᱠᱚ ᱧᱟᱢᱟ᱾ ᱟᱫᱚ ᱞᱟᱦᱟᱣᱟᱜ ᱫᱚ ᱞᱟᱦᱟᱛᱮ ᱪᱟᱞᱟᱣᱱᱟ, ᱪᱮᱫ ᱵᱟᱝ ᱪᱮᱫ ᱪᱤᱠᱟᱹᱣ ᱟᱠᱟᱱ ᱛᱟᱦᱮᱸᱫ, ᱢᱮᱱᱠᱷᱟᱱ ᱪᱟᱞᱟᱣᱮᱱ ᱪᱟᱸᱫᱳ ᱱᱤᱭᱟᱹ 22-23 ᱵᱚᱪᱷᱚᱨ ᱞᱟᱹᱜᱤᱫ ᱢᱤᱫᱴᱮᱡ ᱜᱨᱟᱢ ᱥᱚᱵᱷᱟ ᱦᱩᱭᱱᱟ᱾ ᱚᱱᱟ ᱜᱨᱟᱢ ᱥᱚᱵᱷᱟ ᱨᱮ ᱡᱚᱛᱷᱮᱥᱴᱚ ᱚᱱᱟ ᱠᱚ ᱴᱚᱞᱟ ᱠᱷᱚᱡ ᱦᱚᱸ ᱥᱮ ᱱᱚᱣᱟ ᱵᱷᱤᱥᱤᱰᱤᱥᱤ ᱨᱮ ᱛᱤᱱᱟᱹᱜ ᱴᱚᱞᱟ ᱫᱚ ᱢᱮᱱᱟᱜ, ᱴᱚᱞᱟ ᱴᱚᱞᱟ ᱪᱮᱫ ᱪᱮᱫ ᱠᱚ ᱚᱥᱩᱵᱤᱫᱷᱟ ᱥᱩᱵᱤᱫᱷᱟ ᱢᱮᱱᱟᱜᱼᱟ, ᱱᱚᱣᱟ 22 ᱟᱨ 23 ᱵᱚᱪᱷᱚᱨ ᱵᱷᱤᱛᱨᱤ ᱨᱮ ᱪᱮᱫ ᱠᱚ ᱠᱟᱹᱢᱤ ᱥᱠᱤᱢ ᱥᱮ ᱡᱟᱹᱨᱩᱲᱚᱜ ᱞᱟᱹᱠᱛᱤ ᱯᱟᱲᱟᱜ ᱛᱟᱦᱮᱸ ᱠᱟᱱᱟ, ᱛᱟᱦᱮᱱᱟ, ᱚᱱᱮ ᱚᱱᱟ ᱠᱚ ᱱᱤᱛᱚᱜ ᱰᱤᱢᱟᱱᱰ ᱯᱨᱚᱥᱮᱥ ᱨᱮ ᱨᱟᱠᱟᱵ ᱠᱟᱱᱟ᱾ ᱟᱫᱚ ᱟᱥ ᱛᱟᱦᱮᱱ ᱠᱟᱱᱟ ᱩᱱᱠᱩ ᱥᱮ ᱟᱨ ᱮᱴᱟᱜ ᱮᱴᱟᱜ ᱴᱚᱞᱟ ᱨᱮᱱ ᱦᱚᱸ ᱱᱚᱣᱟ ᱵᱷᱤᱥᱤᱰᱤᱥᱤ ᱞᱟᱛᱟᱨ ᱨᱮᱱ ᱛᱤᱱᱟᱹᱜ ᱫᱚ ᱥᱠᱤᱢ ᱠᱚ ᱠᱷᱚᱡᱽ ᱟᱠᱟᱱ, ᱚᱱᱟ ᱥᱚᱵᱷᱟ ᱨᱮᱠᱚ ᱯᱟᱥ ᱟᱠᱟᱫ, ᱚᱱᱟ ᱥᱠᱤᱢ ᱫᱚ ᱡᱟᱹᱨᱩᱲ ᱜᱮ ᱯᱟᱥᱮᱡ ᱛᱤᱱᱟᱹᱜ ᱫᱚ ᱞᱟᱹᱠᱛᱤ ᱥᱠᱤᱢ, ᱚᱱᱟ ᱱᱚᱣᱟ ᱫᱟᱨᱟᱭ ᱠᱟᱱ ᱱᱚᱣᱟ 22 ᱥᱚᱱ ᱵᱷᱤᱛᱨᱤ ᱨᱮᱜᱮ ᱚᱱᱟ ᱠᱚ ᱥᱩᱵᱤᱫᱷᱟ ᱫᱚ ᱩᱱᱠᱩ ᱠᱚ ᱧᱟᱢᱟ᱾ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ ᱵᱟᱝᱢᱟ ᱟᱠᱚᱣᱟᱜ ᱜᱷᱟᱨᱚᱸᱡᱽ ᱥᱟᱶᱛᱮ ᱟᱠᱚᱣᱟᱜ ᱦᱚᱲᱢᱚ ᱡᱤᱣᱤ ᱱᱟᱯᱟᱭ ᱱᱤᱨᱟᱭ ᱛᱟᱦᱮᱱ ᱞᱟᱹᱜᱤᱫ ᱟᱯᱱᱟᱨᱟᱜ ᱠᱟᱹᱣᱰᱤ ᱛᱮᱜᱮ ᱢᱤᱫᱴᱟᱝ ᱠᱩᱧ ᱠᱚ ᱞᱟ ᱟᱠᱟᱫᱼᱟ, ᱡᱟᱦᱟᱸ ᱠᱩᱧ ᱨᱮᱱᱟᱜ ᱫᱟᱜ ᱫᱚ ᱱᱤᱛ ᱨᱮᱦᱚᱸ ᱠᱚ ᱧᱩᱭᱮᱫᱼᱟ, ᱢᱮᱱᱠᱷᱟᱱ ᱫᱟᱜ ᱡᱟᱹᱯᱩᱫ ᱡᱟᱨᱜᱮ ᱡᱟᱹᱯᱩᱫ ᱚᱠᱛᱚ ᱨᱮ ᱟᱹᱰᱤ ᱦᱟᱨᱚᱱ ᱛᱟᱞᱟᱛᱮ ᱡᱤᱭᱚᱱ ᱠᱷᱟᱸᱰᱟᱣ ᱦᱩᱭᱩᱜ ᱛᱟᱠᱚᱣᱟ ᱢᱮᱱᱛᱮ ᱦᱚᱸ ᱵᱟᱰᱟᱭ ᱧᱟᱢ ᱟᱠᱟᱱᱟ᱾ ᱟᱨ ᱚᱱᱟ ᱠᱷᱟᱹᱛᱤᱨ ᱜᱮ ᱟᱹᱛᱩ ᱜᱟᱶᱞᱟ ᱠᱚᱣᱟᱜ ᱢᱮᱱ, ᱩᱥᱟᱹᱨᱟ ᱥᱟᱺᱦᱤᱡ ᱟᱥᱟᱢ ᱯᱚᱱᱚᱛ ᱥᱚᱨᱠᱟᱨ ᱯᱟᱦᱴᱟ ᱥᱮᱱ ᱠᱷᱚᱱ ᱜᱚᱲᱚ ᱥᱚᱦᱚᱫ ᱮᱢ ᱨᱮᱱᱟᱜ ᱵᱚᱱᱫᱮᱡ ᱮ ᱦᱟᱛᱟᱣ ᱢᱟ ᱢᱮᱱᱛᱮ ᱠᱚ ᱞᱟᱹᱭ ᱟᱠᱟᱫᱼᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾